ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚᱞᱮ ᱪᱟᱞᱟᱜ ᱠᱟᱱᱟ ᱡᱷᱟᱲᱜᱨᱟᱢ ᱪᱤᱲᱤᱭᱟᱠᱷᱟᱱᱟ᱾ ᱱᱚᱜᱼᱚᱭ ᱱᱤᱛᱚᱜ ᱚᱲᱟᱜ ᱠᱷᱚᱱ ᱞᱮ ᱚᱰᱚᱠ ᱠᱟᱱᱟ ᱟᱨ ᱱᱤᱛᱚᱜ ᱨᱟᱥᱛᱟ ᱨᱮ ᱢᱮᱱᱟᱜ ᱞᱮᱭᱟ᱾ ᱛᱚ ᱢᱟ ᱮᱱᱠᱷᱟᱱ ᱵᱷᱤᱰᱤᱭᱳ ᱯᱩᱨᱟᱹ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱱᱚᱜᱼᱚᱭ ᱱᱤᱛᱚᱜ ᱫᱚᱞᱮ ᱥᱮᱴᱮᱨ ᱠᱮᱫᱟ ᱟᱨ ᱚᱱᱮ ᱯᱮ ᱧᱮᱞ ᱫᱟᱲᱮᱭᱟᱜ ᱠᱟᱱᱟ ᱢᱮᱱ ᱜᱮᱴ᱾ ᱚᱱᱟ ᱟᱥᱛᱮ ᱟᱥᱛᱮ ᱢᱮᱱ ᱜᱮᱴ ᱛᱮᱞᱮ ᱵᱚᱞᱚᱱ ᱠᱟᱱᱟ᱾ ᱱᱚᱰᱮ ᱫᱚ ᱱᱚᱜᱼᱚᱭ ᱴᱤᱠᱤᱴ ᱠᱟᱣᱩᱱᱴᱟᱨ ᱢᱮᱱᱟᱜ ᱠᱟᱫᱟ, ᱴᱤᱠᱤᱴ ᱞᱮ ᱠᱟᱫᱟ᱾ ᱱᱚᱰᱮ ᱵᱳᱨᱰ ᱨᱮ ᱚᱞ ᱢᱮᱱᱟᱜᱼᱟ, ᱪᱤᱞᱤ ᱠᱚ ᱚᱠᱟᱨᱮ ᱢᱮᱱᱟᱜ ᱠᱚᱣᱟ᱾ ᱞᱮᱸᱜᱟ ᱫᱷᱟᱨᱮ ᱞᱮ ᱪᱟᱞᱟᱜ ᱠᱟᱱᱟ ᱱᱚᱰᱮ ᱠᱷᱚᱱ, ᱧᱮᱞ ᱟᱞᱮ ᱞᱟᱦᱟ ᱥᱮᱫ ᱪᱮᱫ ᱠᱚ ᱢᱮᱱᱟᱜ ᱠᱟᱫᱟ᱾ ᱟᱨ ᱱᱚᱰᱮ ᱟᱹᱰᱤ ᱪᱮᱦᱨᱟ ᱠᱷᱟᱸᱪᱟ ᱠᱚ ᱵᱮᱱᱟᱣ ᱠᱟᱫᱟ, ᱠᱤᱱᱛᱩ ᱪᱮᱬᱮ ᱠᱚ ᱵᱟᱹᱱᱩᱜ ᱠᱚᱣᱟ᱾ ᱞᱟᱦᱟᱛᱮ ᱡᱟᱹᱱᱤᱡ ᱠᱷᱟᱱ ᱪᱮᱬᱮ ᱠᱚ ᱛᱟᱦᱮᱱ ᱠᱟᱱ ᱛᱟᱦᱮᱸᱫ, ᱱᱤᱛᱚᱜ ᱫᱚ ᱠᱷᱟᱹᱞᱤ ᱜᱮ ᱧᱮᱞᱚᱜ ᱠᱟᱱᱟ, ᱪᱤᱞᱤ ᱦᱚᱸ ᱵᱟᱹᱱᱩᱜ ᱠᱚᱣᱟ᱾ ᱟᱨ ᱱᱚᱰᱮ ᱱᱩᱠᱩ ᱧᱮᱞ ᱠᱚᱯᱮ ᱦᱚᱨᱤᱱ᱾ ᱪᱮᱫ ᱞᱮᱠᱟᱱ ᱦᱚᱨᱤᱱ ᱠᱟᱱᱟ ᱠᱚ? ᱫᱮᱨᱮᱧ ᱚᱠᱟᱭᱮᱱ ᱛᱟᱠᱚᱣᱟ? ᱪᱤᱞᱤ ᱠᱟᱱᱟ ᱠᱚ ᱱᱩᱠᱩ ᱫᱚ? ᱟᱨ ᱱᱩᱠᱩ ᱱᱚᱰᱮ ᱠᱚᱪᱪᱷᱚᱯ ᱢᱮᱱᱟᱜ ᱠᱚᱣᱟ, ᱧᱮᱞᱚᱜ ᱠᱟᱱᱟ ᱠᱚ ᱥᱮ ᱵᱟᱝ ᱦᱟᱸᱜ? ᱟᱨ ᱱᱚᱰᱮ ᱢᱮᱱᱟᱜ ᱠᱚᱣᱟ ᱛᱟᱨᱟ ᱠᱚᱪᱪᱷᱚᱯ, ᱱᱩᱠᱩ ᱧᱮᱞᱚᱜ ᱠᱟᱱᱟ ᱠᱚ, ᱯᱩᱸᱰ ᱜᱮ ᱧᱮᱞᱚᱜ ᱠᱟᱱᱟ ᱠᱚ᱾ ᱱᱩᱠᱩ ᱧᱮᱞ ᱠᱚᱯᱮ᱾ ᱟᱨ ᱱᱚᱰᱮ ᱢᱮᱱᱟᱜ ᱠᱚᱣᱟ ᱜᱳᱥᱟᱯ, ᱩᱱᱠᱩ ᱦᱚᱲ ᱛᱮᱫᱚ ᱢᱮᱛᱟ ᱠᱚᱣᱟ ᱠᱚ ᱛᱚᱨᱦᱚᱫ ᱠᱚ ᱢᱮᱛᱟ ᱠᱚᱣᱟ᱾ ᱵᱟᱨᱭᱟ ᱢᱮᱱᱟᱜ ᱠᱤᱱᱟ᱾ ᱟᱨ ᱱᱚᱜᱼᱚᱭ ᱱᱚᱰᱮ ᱢᱮᱱᱟᱜ ᱠᱟᱫᱮᱭᱟ ᱤᱢᱩ᱾ ᱮᱭ, ᱚᱠᱚᱭ ᱢᱮᱭᱟ? ᱵᱟᱭ ᱵᱚᱛᱚᱨᱚᱜ ᱠᱟᱱᱟ᱾ ᱟᱨ ᱱᱚᱜᱼᱚᱭ ᱱᱚᱰᱮ ᱫᱚ ᱢᱮᱱᱟᱜ ᱠᱚᱣᱟ, ᱠᱩᱞᱟᱹᱭ ᱢᱮᱱᱟᱜ ᱠᱚᱣᱟ᱾ ᱫᱟᱹᱲ ᱵᱟᱲᱟᱭ ᱫᱟᱠᱚ ᱫᱚᱢᱮ ᱦᱟᱱᱛᱮ ᱱᱟᱛᱮ ᱱᱩᱠᱩ᱾ ᱩᱱᱤ ᱫᱚ ᱪᱤᱠᱟᱹ ᱠᱟᱱᱟᱭ? ᱜᱚᱡ ᱟᱬᱜᱚ ᱠᱟᱱᱟ ᱥᱮ ᱪᱮᱫ? ᱫᱟᱜ ᱧᱩᱨ ᱟᱬᱜᱚ ᱠᱟᱱ ᱛᱟᱭᱟ᱾ ᱚᱱᱠᱟ ᱠᱚ ᱡᱟᱹᱯᱤᱫᱟ᱾ ᱟᱨ ᱱᱚᱰᱮ ᱫᱚ ᱢᱮᱱᱟᱜ ᱠᱚᱣᱟ ᱵᱷᱟᱞᱩᱠ, ᱢᱟᱱᱮ ᱵᱟᱱᱟ᱾ ᱟᱨ ᱱᱚᱰᱮ ᱱᱩᱠᱤᱱ ᱥᱚᱡᱟᱨᱩ ᱢᱮᱱᱟᱜ ᱠᱤᱱᱟ᱾ ᱟᱨ ᱱᱩᱠᱩ ᱱᱚᱰᱮ ᱢᱮᱱᱟᱜ ᱠᱚᱣᱟ, ᱛᱟᱹᱨᱩᱵ ᱢᱮᱱᱟᱭᱟ ᱢᱤᱫᱴᱟᱝ᱾ ᱛᱟᱹᱨᱩᱵ ᱩᱱᱤ ᱧᱮᱞ ᱠᱟᱱᱟ ᱯᱮ, ᱜᱤᱛᱤᱡ ᱠᱟᱱᱟᱭ᱾ अबे तभी। ᱵᱟᱝ, ᱤᱧ ᱫᱚ ᱥᱟᱹᱨᱤ ᱜᱮ ᱵᱚᱛᱚᱨ ᱫᱚ ᱵᱟᱹᱧ ᱵᱩᱡᱷᱟᱹᱣ᱾ ᱵᱚᱛᱚᱨ ᱫᱚ ᱵᱟᱝ ᱵᱩᱡᱷᱟᱹᱣ ᱞᱮᱱᱟ, ᱵᱷᱤᱛᱤᱨ ᱨᱮ ᱢᱮᱱᱟᱜᱼᱟ᱾ ᱵᱟᱝ, ᱠᱮᱥ ᱦᱮᱱᱟᱜ, ᱚᱱᱟ ᱦᱚᱸ ᱵᱟᱹᱧ ᱱᱳᱴᱤᱥ ᱠᱟᱫᱟ, ᱠᱤᱱᱛᱩ ᱛᱚ ᱢᱤᱫᱴᱮᱱ ᱵᱚᱛᱚᱨ ᱫᱚ ᱵᱟᱹᱧ ᱵᱩᱡᱷᱟᱹᱣ ᱠᱟᱫᱟ ᱡᱮ ᱤᱧ ᱴᱷᱮᱱ ᱦᱤᱡᱩᱜ ᱠᱟᱱᱟ᱾ ᱟᱨ ᱱᱩᱠᱤᱱ ᱱᱚᱰᱮ ᱵᱟᱨᱭᱟ ᱦᱟᱭᱱᱟ ᱢᱮᱱᱟᱜ ᱠᱤᱱᱟ᱾ ᱦᱟᱹᱱᱤ ᱦᱟᱸᱰᱮ ᱢᱤᱫᱴᱟᱝ ᱯᱩᱥᱤ ᱢᱮᱱᱟᱜ ᱠᱟᱫᱮᱭᱟ, ᱡᱚᱝᱞᱤ ᱵᱤᱲᱟᱞ, ᱵᱤᱨ ᱨᱮᱱ ᱯᱩᱥᱤ᱾ মেরে যেন বসিয়ে রেখে দেবে। ঘুমাচ্ছে মনে হয়। ᱱᱚᱰᱮ ᱢᱮᱱᱟᱜ ᱠᱚᱣᱟ ᱢᱚᱭᱩᱨ, ᱟᱨ ᱩᱱᱤ ᱢᱤᱫᱴᱟᱝ ᱢᱚᱭᱩᱨ ᱫᱮᱡ ᱟᱠᱟᱱᱟ ᱪᱮᱛᱟᱱ ᱨᱮ᱾ नहीं है भाई, नहीं, नहीं, लड़का वाला है, लेकिन उसका उखाड़ दिया गया है, देख। ᱟᱨ ᱦᱟᱱᱠᱩ ᱦᱟᱸᱰᱮ ᱟᱹᱰᱤ ᱟᱢᱫᱟ ᱢᱮᱱᱟᱜ ᱠᱚᱣᱟ᱾ वो उखाड़ दिया गया है। क्या उखाड़ दिया? वो पीछे वाला पंख। ᱚᱸᱰᱮ ᱧᱮᱞ ᱠᱚᱯᱮ ᱩᱱᱠᱩ ᱤᱜᱚᱞ, ᱵᱟᱝ, ᱤᱜᱚᱞ ᱫᱚ ᱵᱟᱝ, ᱥᱚᱨᱤ, ᱵᱟᱡᱽ ᱯᱟᱹᱦᱤ ᱠᱟᱱᱟ ᱠᱚ ᱱᱩᱠᱩ ᱫᱚ᱾ वल्चर नहीं है वो, वल्चर नहीं है भैया, वो काइट है। व्हाइट रम्प्ड वल्चर, हाँ भैया, वल्चर, वल्चर ही। ᱟᱨ ᱱᱩᱭ ᱱᱚᱰᱮ ᱢᱤᱫᱴᱟᱝ ᱦᱟᱹᱲᱩ ᱢᱮᱱᱟᱭᱟ, ᱪᱮᱫ ᱨᱩᱴᱤ ᱡᱚᱢ ᱫᱟᱭ᱾ ᱟᱨ ᱩᱱᱤ ᱢᱤᱫᱴᱟᱝ ᱱᱚᱛᱮ ᱦᱤᱡᱩᱜ ᱠᱟᱱᱟ ᱱᱩᱭ ᱥᱮᱫ᱾ ᱟᱨ ᱱᱚᱰᱮ ᱱᱩᱠᱤᱱ ᱵᱟᱨᱭᱟ ᱦᱚᱨᱤᱱ ᱢᱮᱱᱟᱜ ᱠᱤᱱᱟ, ᱦᱚᱨᱤᱱ ᱧᱟᱢ ᱦᱩᱭ ᱠᱟᱱᱟ᱾ ᱦᱮᱸ, ᱪᱷᱚᱵᱤ ᱛᱩᱞ ᱠᱷᱟᱡ ᱥᱚᱡᱷᱮ ᱦᱟᱞᱠᱟ ᱵᱚᱴᱤ᱾ ᱴᱤᱵᱷᱤ ᱨᱮ ᱰᱤᱥᱠᱚᱵᱷᱟᱨᱤ ᱠᱚᱨᱮ ᱧᱮᱞ ᱦᱩᱭᱩᱜ ᱠᱟᱱᱟ᱾ ᱱᱩᱭ ᱦᱚᱨᱤᱱ ᱦᱤᱡᱩᱜ ᱠᱟᱱᱟ᱾ ᱡᱚᱢ ᱞᱟᱹᱜᱤᱫ ᱦᱤᱡᱩᱜ ᱠᱟᱱᱟ᱾ ᱜᱤᱰᱤ ᱜᱤᱰᱤ ᱠᱟᱱᱟ ᱞᱟᱛᱟᱨ᱾ ᱱᱚᱜᱼᱚᱭ᱾ ᱟᱭ, ᱟᱭ, ᱟᱭ᱾ ᱡᱩᱨᱟᱹᱭ ᱱᱩᱠᱩ ᱟᱨᱚ ᱦᱟᱨᱟᱜ ᱛᱟᱠᱚᱣᱟ ᱵᱟᱝ? ᱦᱮᱸ, ᱵᱩᱨᱩ ᱦᱟᱨᱟᱜ ᱛᱟᱠᱚᱣᱟ, ᱵᱩᱨᱩ ᱱᱚᱣᱟ᱾ ᱥᱩᱠᱱᱳ ᱤᱭᱟᱹ ᱨᱮ ᱪᱮᱫ ᱠᱚᱪᱚ ᱯᱟᱸᱡᱟ ᱦᱚᱪᱚ ᱠᱟᱱᱟ᱾ ᱦᱮᱸ, ᱡᱚᱢ ᱵᱟᱠᱚ ᱮᱢᱟ᱾ ᱞᱟᱛᱟᱨ ᱰᱚᱜᱽ ᱠᱚᱨᱮ ᱛᱤᱱᱟᱹᱜ ᱥᱟᱠᱟᱢ ᱦᱮᱱᱟᱜᱼᱟ, ᱡᱚᱛᱚ ᱡᱚᱢ ᱪᱟᱵᱟ ᱠᱟᱜᱼᱟ ᱠᱚ ᱫᱟᱨᱮ ᱨᱮ ᱧᱮᱞ ᱢᱮ᱾ ᱢᱟᱱᱮ ᱛᱤᱱᱟᱹᱜ ᱢᱟᱱᱮ ᱧᱟᱢᱚᱜᱼᱟ ᱟᱨᱠᱤ᱾ ᱩᱱᱤ ᱦᱚᱨᱤᱱ ᱠᱟᱹᱴᱤᱡ ᱞᱮ ᱥᱟᱵ ᱵᱟᱲᱟᱭᱮ ᱠᱟᱱᱟ᱾ ᱤᱧ ᱫᱚ ᱵᱚᱛᱚᱨᱟᱹᱧ ᱠᱟᱱᱟ ᱭᱟ᱾ ये सींग वाला फाड़ू लग रहा है, फाड़ू। सोच, सचिन, सोच। जो डियर के साथ वो शिकार किया जाता है। ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱟᱨ ᱡᱟᱦᱟᱸᱭ ᱠᱚᱯᱮ ᱱᱟᱣᱟ ᱜᱮᱭᱟ ᱪᱮᱱᱮᱞ ᱨᱮ, ᱥᱟᱵᱥᱠᱨᱟᱭᱤᱵ ᱛᱟᱵᱚᱱ ᱯᱮ, ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱴᱷᱤᱠ ᱜᱮᱭᱟ, ᱢᱟ ᱛᱟᱦᱚᱞᱮ ᱵᱚᱱ ᱧᱟᱯᱟᱢᱟ ᱟᱨᱚ ᱱᱮᱠᱥᱴ ᱵᱷᱤᱰᱤᱭᱳ ᱨᱮ᱾ ᱵᱟᱭ ᱵᱟᱭ᱾